ᱦᱟᱭ ᱜᱟᱭᱤᱥ, ᱟᱨ ᱢᱤᱫᱴᱮᱱ ᱱᱟᱣᱟ ᱱᱟᱣᱟ ᱵᱷᱤᱰᱤᱭᱳ ᱟᱯᱮ ᱡᱚᱛᱚ ᱠᱚ welcome. ᱛᱚ ᱜᱟᱭᱤᱥ, ᱛᱮᱦᱮᱧ 5th ᱢᱮ, ᱢᱟᱱᱮ ᱛᱮᱦᱮᱧ ᱫᱚ ᱦᱩᱭᱩᱜ ᱠᱟᱱᱟ ᱯᱚᱱᱰᱤᱛ, ᱢᱟᱱᱮ ᱡᱟᱦᱟᱸᱭ ᱟᱵᱚᱭᱤᱡ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱩᱱᱤᱭᱟᱜ ᱡᱟᱱᱟᱢ ᱢᱟᱦᱟ ᱠᱟᱱᱟ᱾ ᱟᱨ ᱛᱮᱦᱮᱧ ᱞᱮᱠᱟᱱ ᱫᱤᱱ ᱨᱮᱜᱮ ᱟᱡ ᱡᱟᱱᱟᱢ ᱞᱮᱱᱟᱭ᱾ ᱛᱚ ᱩᱱᱤᱭᱟᱜ ᱡᱟᱱᱟᱢ ᱢᱟᱦᱟ ᱤᱫᱤ ᱠᱟᱛᱮᱫ ᱟᱹᱰᱤ ᱟᱭᱢᱟ ᱡᱟᱭᱜᱟ ᱨᱮᱜᱮ ᱯᱟᱞᱟᱣᱮᱫᱼᱟ ᱠᱚ, ᱢᱟᱱᱟᱣᱮᱫᱼᱟ ᱠᱚ, ᱟᱨ ᱟᱹᱰᱤ ᱟᱭᱢᱟ ᱡᱟᱭᱜᱟ ᱨᱮᱜᱮ ᱵᱟᱠᱚ ᱢᱟᱱᱟᱣᱮᱫᱼᱟ ᱠᱚ᱾ ᱛᱚᱵᱮ ᱱᱤᱛᱚᱜ ᱟᱵᱚᱣᱟᱜ ᱥᱳᱥᱟᱞ ᱢᱤᱰᱤᱭᱟ ᱫᱟᱨᱟᱭ ᱛᱮ ᱡᱟᱦᱟᱸ ᱵᱟᱰᱟᱭ ᱠᱟᱱᱟ, ᱟᱯᱮ ᱵᱟᱰᱟᱭ ᱜᱮᱭᱟ ᱯᱮ, ᱵᱮᱥ ᱠᱚᱭᱮᱠ ᱫᱤᱱ ᱢᱟᱲᱟᱝ ᱨᱮ ᱡᱟᱦᱟᱸ ᱠᱚᱱᱴᱨᱳᱵᱷᱟᱨᱥᱤ ᱨᱟᱠᱟᱵ ᱞᱮᱱᱟ ᱡᱮ ᱚᱞᱪᱤᱠᱤ ᱵᱤᱨᱳᱫᱷ ᱵᱟᱨᱮᱛᱮ, ᱚᱱᱟ ᱦᱚᱸ, ᱚᱱᱟ ᱟᱵᱚᱣᱟᱜ ᱥᱳᱥᱟᱭᱴᱤ ᱪᱮᱛᱟᱱ ᱨᱮ ᱛᱤᱱᱟᱹᱜ ᱴᱟ ᱮᱯᱷᱮᱠᱴ ᱯᱟᱲᱟᱜ ᱠᱟᱱᱟ᱾ ᱛᱚᱵᱮ ᱧᱮᱞ ᱢᱮ, ᱡᱟᱦᱟᱸᱭ ᱢᱟᱱᱟᱣ ᱠᱮᱫ ᱟᱨ ᱡᱟᱦᱟᱸᱭ ᱵᱟᱠᱚ ᱢᱟᱱᱟᱣ ᱠᱮᱫ, ᱱᱩᱠᱩ ᱫᱚ ᱟᱵᱚ ᱵᱟᱵᱚ ᱫᱤᱥᱟᱹ ᱠᱚᱣᱟ ᱵᱚ᱾ ᱛᱚᱵᱮ ᱡᱟᱦᱟᱸᱭ ᱠᱚ ᱢᱟᱱᱟᱣ ᱫᱟᱠᱚ ᱥᱮ ᱡᱟᱦᱟᱸᱭ ᱠᱚ ᱵᱷᱟᱹᱜᱤ ᱠᱟᱹᱢᱤᱭ ᱫᱟᱠᱚ ᱥᱳᱥᱟᱭᱴᱤ ᱞᱟᱹᱜᱤᱫ, ᱟᱵᱚ ᱱᱩᱠᱩ ᱜᱮ ᱫᱤᱥᱟᱹ ᱠᱚᱣᱟ ᱵᱚ᱾ ᱡᱟᱦᱟᱸᱭ, ᱧᱮᱞ ᱢᱮ, ᱪᱟᱸᱫᱚ ᱨᱮ ᱫᱚ ᱢᱤᱫᱴᱤᱝ ᱫᱟᱜᱽ ᱛᱟᱦᱮᱱ ᱜᱮᱭᱟ᱾ ᱫᱟᱜᱽ ᱢᱮᱱᱟᱜ ᱠᱷᱟᱱᱮ ᱡᱮ ᱩᱱᱤ ᱠᱷᱟᱹᱛᱤᱨ ᱛᱮ ᱯᱩᱨᱟᱹ ᱪᱟᱸᱫᱚᱴᱟᱜ ᱜᱮ ᱠᱷᱟᱨᱟᱯᱚᱜ ᱠᱟᱱᱟᱭ ᱥᱮ ᱵᱚᱨᱵᱟᱫᱚᱜ ᱠᱟᱱᱟᱭ, ᱱᱚᱝᱠᱟ ᱢᱟ ᱵᱟᱝᱟ᱾ ᱵᱟᱰᱟᱭᱮᱱ ᱥᱳᱥᱟᱭᱴᱤ ᱨᱮ ᱥᱮ ᱥᱚᱢᱟᱡᱽ ᱨᱮ ᱛᱟᱦᱮᱸ ᱞᱮᱠᱷᱟᱱᱮ ᱦᱟᱱᱟ ᱵᱟᱝ ᱱᱚᱣᱟ ᱯᱨᱚᱵᱞᱮᱢ ᱫᱚ ᱦᱩᱭᱩᱜ ᱜᱮᱭᱟ᱾ ᱛᱚ ᱯᱨᱚᱵᱞᱮᱢ ᱠᱷᱚᱱ ᱥᱟᱦᱟ ᱦᱚᱸ ᱦᱩᱭᱩᱜ ᱜᱮᱭᱟ, ᱯᱨᱚᱵᱞᱮᱢ ᱨᱮᱱᱟᱜ ᱥᱚᱞᱤᱭᱩᱥᱚᱱ ᱦᱚᱸ ᱩᱰᱩᱠ ᱦᱩᱭᱩᱜ ᱛᱟᱵᱚᱱᱟ᱾ ᱡᱮᱦᱮᱛᱩ ᱟᱵᱚᱣᱟᱜ ᱯᱨᱚᱵᱞᱮᱢ ᱠᱟᱱᱟ ᱟᱨ ᱚᱱᱟ ᱫᱚ ᱟᱵᱚ ᱜᱮ ᱥᱚᱞᱤᱭᱩᱥᱚᱱ ᱯᱟᱸᱡᱟ ᱩᱰᱩᱠ ᱦᱩᱭᱩᱜ ᱛᱟᱵᱚᱱᱟ, ᱛᱚᱵᱮ ᱟᱵᱚ ᱢᱟᱲᱟᱝ ᱥᱮᱫ ᱟᱵᱚ ᱰᱮᱵᱷᱞᱚᱯ ᱥᱮ ᱢᱟᱲᱟᱝ ᱥᱮᱫ ᱟᱵᱚ ᱞᱟᱦᱟ ᱤᱫᱤ ᱫᱟᱲᱮᱭᱟᱜᱼᱟ ᱵᱚ᱾ ᱟᱨ ᱵᱟᱝᱠᱷᱟᱱ ᱫᱚ ᱟᱵᱚ ᱡᱟᱦᱟᱸ ᱯᱨᱚᱵᱞᱮᱢ ᱦᱩᱭ ᱠᱟᱱᱟ, ᱱᱚᱣᱟ ᱯᱨᱚᱵᱞᱮᱢ ᱨᱮᱜᱮ ᱡᱩᱫᱤ ᱮᱴᱠᱮᱴᱚᱬᱮ ᱱᱚᱰᱮ ᱜᱮ ᱛᱟᱦᱮᱱᱟ ᱵᱚ, ᱛᱟᱦᱚᱞᱮ ᱟᱵᱚ ᱢᱟᱲᱟᱝ ᱥᱮᱫ ᱥᱳᱪ, ᱢᱟᱲᱟᱝ ᱥᱮᱫ ᱵᱤᱪᱟᱹᱨ ᱟᱵᱚ ᱵᱟᱵᱚ ᱫᱟᱲᱮᱭᱟᱜᱼᱟ ᱵᱚ᱾ ᱛᱚ ᱚᱱᱟ ᱵᱟᱨᱮᱛᱮ ᱤᱧ ᱡᱟᱦᱟᱱ ᱠᱟᱛᱷᱟ ᱵᱟᱝ ᱤᱧ ᱞᱟᱹᱭᱟ᱾ ᱤᱧ ᱱᱚᱣᱟ ᱵᱟᱨᱮᱛᱮ ᱡᱩᱫᱤ ᱠᱟᱛᱷᱟ ᱞᱟᱹᱭ ᱨᱮᱱᱟᱜ ᱜᱮ ᱛᱟᱦᱮᱸ ᱠᱟᱱ ᱛᱤᱧᱟᱹ, ᱛᱚ ᱚᱱᱟ ᱛᱚ ᱢᱟᱲᱟᱝ ᱨᱮ ᱞᱟᱹᱭ ᱠᱮᱜᱼᱟ᱾ ᱛᱚ ᱵᱟᱝ ᱤᱧ ᱞᱟᱹᱭ ᱠᱮᱫᱟ, ᱡᱚᱠᱷᱚᱱ ᱚᱱᱟ ᱵᱟᱨᱮᱛᱮ ᱪᱮᱫ ᱦᱚᱸ ᱵᱟᱝ ᱞᱟᱹᱭ᱾ ᱛᱚᱵᱮ ᱚᱞᱪᱤᱠᱤ ᱵᱤᱨᱳᱫᱷ ᱵᱟᱨᱮ ᱛᱮᱫᱚ ᱤᱧᱟᱹᱜ ᱢᱤᱫᱴᱤᱝ ᱜᱮ ᱠᱟᱛᱷᱟ, ᱤᱧ ᱱᱚᱣᱟ ᱵᱟᱝ ᱥᱟᱯᱳᱨᱴᱟᱜ ᱜᱤᱭᱟᱹᱧ᱾ ᱧᱮᱞ ᱢᱮ, ᱡᱟᱦᱟᱸᱭ ᱜᱮ ᱢᱤᱫᱴᱤᱝ ᱞᱮᱝᱜᱩᱭᱮᱡᱽ ᱰᱮᱵᱷᱞᱚᱯ ᱞᱟᱹᱜᱤᱫ ᱥᱮ ᱢᱤᱫᱴᱤᱝ ᱞᱮᱝᱜᱩᱭᱮᱡᱽ ᱚᱞᱨᱮᱰᱤ ᱥᱚᱝᱵᱤᱫᱷᱟᱱ ᱨᱮ ᱥᱤᱠᱨᱤᱛᱤ ᱢᱟ ᱮᱢ ᱠᱟᱫᱟ ᱠᱚ, ᱡᱮᱨᱚᱠᱚᱢ ᱮᱴᱟᱜ ᱮᱴᱟᱜ ᱞᱮᱝᱜᱩᱭᱮᱡᱽ ᱨᱮᱱᱟᱜ ᱥᱤᱠᱨᱤᱛᱤ ᱵᱷᱟᱨᱚᱛᱤᱭᱚ ᱥᱚᱝᱵᱤᱫᱷᱟᱱ ᱨᱮ ᱮᱢ ᱠᱟᱫᱟ ᱠᱚ, ᱢᱟᱱᱮ ᱤᱱᱰᱤᱭᱟᱱ ᱠᱚᱱᱥᱴᱤᱴᱤᱭᱩᱥᱚᱱ ᱨᱮ ᱮᱢ ᱠᱟᱫᱟ ᱠᱚ, ᱥᱮᱨᱚᱠᱚᱢ ᱜᱮ ᱟᱵᱚᱣᱟᱜ ᱥᱟᱱᱛᱟᱞᱤ ᱞᱮᱝᱜᱩᱭᱮᱡᱽ ᱦᱚᱸᱛᱚ ᱱᱚᱣᱟ ᱠᱚᱱᱥᱴᱤᱴᱤᱭᱩᱥᱚᱱ ᱨᱮ ᱱᱤᱛᱚᱜ ᱜᱨᱤᱦᱤᱛᱚ ᱥᱮ ᱮᱠᱥᱮᱯᱴ ᱠᱟᱫᱟᱭ᱾ ᱛᱚ ᱱᱤᱛᱚᱜ ᱚᱱᱠᱟ ᱦᱚᱲ ᱠᱚ ᱟᱠᱚ ᱡᱟᱦᱟᱸ, ᱩᱱᱠᱩ ᱡᱟᱦᱟᱸᱭ ᱦᱚᱲ ᱵᱤᱨᱳᱫᱷ ᱠᱟᱫᱟ ᱠᱚ, ᱩᱱᱠᱩ ᱚᱠᱟ ᱱᱚᱞᱮᱡᱽ ᱛᱮ ᱥᱮ ᱚᱠᱟ ᱟᱠᱚ ᱵᱷᱟᱵᱽᱱᱟ ᱪᱤᱱᱛᱟᱹ ᱠᱷᱟᱹᱛᱤᱨ ᱛᱮ ᱱᱤᱛᱚᱜ ᱵᱤᱨᱳᱫᱷ ᱠᱟᱫᱟ ᱠᱚ, ᱤᱧ ᱦᱚᱸ ᱵᱟᱝ ᱵᱟᱰᱟᱭᱟᱹᱧ᱾ ᱛᱚᱵᱮ ᱱᱚᱣᱟ ᱫᱚ ᱤᱧ ᱫᱚ ᱵᱟᱝ ᱤᱧ ᱥᱟᱯᱳᱨᱴᱟᱜᱼᱟ᱾ ᱪᱮᱫᱟᱜ ᱥᱮ ᱵᱤᱨᱳᱫᱷ ᱫᱚ ᱤᱧᱟᱹᱜ ᱢᱚᱱᱮ ᱦᱚᱭ ᱛᱮᱫᱚ ᱥᱮ ᱱᱚᱣᱟ ᱵᱟᱨᱮᱛᱮ ᱤᱧᱟᱹᱜ ᱱᱚᱣᱟ ᱢᱤᱫᱴᱮᱱ ᱜᱮ ᱢᱮᱱ, ᱟᱡ ᱡᱟᱦᱟᱸ ᱵᱤᱨᱳᱫᱷ ᱠᱟᱫᱟᱭ ᱚᱱᱟ ᱫᱚ ᱢᱚᱱᱮ ᱦᱚᱭ ᱤᱧᱟᱹᱜ ᱫᱤᱥᱟᱹ ᱛᱮᱫᱚ ᱟᱡ ᱜᱟᱞᱟᱛᱮ ᱠᱟᱹᱢᱤ ᱠᱟᱫᱟᱭ᱾ ᱛᱚ ᱪᱮᱫᱟᱜ ᱜᱟᱞᱟᱛ ᱠᱟᱹᱢᱤ ᱠᱮᱫᱟ, ᱚᱱᱟ ᱰᱤᱴᱮᱞᱥ ᱨᱮ ᱵᱟᱝ ᱤᱧ ᱦᱤᱡᱩᱜᱼᱟ᱾ ᱛᱚ ᱛᱮᱦᱮᱧᱟᱜ ᱵᱷᱤᱰᱤᱭᱳ ᱫᱚ ᱱᱚᱣᱟ ᱜᱮ ᱟᱯᱮ ᱢᱮᱱ ᱨᱮᱱᱟᱜ ᱛᱟᱦᱮᱸ ᱠᱟᱱᱟ᱾ ᱵᱟᱰᱟᱭ ᱯᱮ ᱱᱤᱛᱚᱜ ᱥᱳᱥᱟᱞ ᱢᱤᱰᱤᱭᱟ ᱨᱮ ᱱᱚᱝᱠᱟ ᱮᱯᱷᱮᱠᱴ ᱥᱮ ᱱᱚᱝᱠᱟ ᱠᱚᱱᱴᱨᱳᱵᱷᱟᱨᱥᱤ ᱠᱨᱤᱭᱮᱴ ᱟᱠᱟᱱᱟ, ᱡᱟᱦᱟᱸᱛᱮ ᱠᱟᱹᱴᱤᱡ ᱦᱚᱲ, ᱢᱟᱱᱮ ᱡᱟᱦᱟᱸᱭ, ᱢᱟᱱᱮ ᱱᱮᱠᱥᱴ, ᱢᱟᱱᱮ ᱡᱟᱦᱟᱸᱭ ᱡᱮ ᱯᱷᱤᱭᱩᱪᱟᱨ ᱨᱮ ᱡᱟᱦᱟᱸᱭ ᱜᱤᱫᱽᱨᱟᱹ ᱢᱟᱱᱮ ᱥᱟᱱᱛᱟᱞᱤ ᱞᱮᱝᱜᱩᱭᱮᱡᱽ ᱛᱮ ᱥᱮ ᱡᱟᱦᱟᱱ ᱞᱮᱝᱜᱩᱭᱮᱡᱽ ᱛᱮᱜᱮ ᱯᱟᱲᱦᱟᱜᱼᱟᱭ, ᱩᱱᱤ ᱞᱟᱹᱭᱟᱭ, "ᱫᱷᱟᱹᱨ, ᱥᱟᱱᱛᱟᱞᱤ ᱞᱮᱝᱜᱩᱭᱮᱡᱽ ᱛᱮ ᱯᱟᱲᱦᱟᱣ ᱠᱟᱛᱮ ᱪᱮᱫ ᱦᱩᱭᱩᱜᱼᱟ?" ᱱᱚᱣᱟ ᱞᱮᱝᱜᱩᱭᱮᱡᱽ ᱦᱚᱸ ᱡᱩᱫᱤ ᱵᱤᱨᱳᱫᱚᱜ ᱠᱟᱱᱟ ᱱᱤᱛᱚᱜ, ᱚᱱᱟ ᱞᱮᱝᱜᱩᱭᱮᱡᱽ ᱡᱩᱫᱤ ᱥᱤᱠᱨᱤᱛᱤ ᱵᱟᱝ ᱧᱟᱢᱟ, ᱧᱮᱞ ᱢᱮ, ᱱᱚᱝᱠᱟ ᱫᱚ ᱵᱟᱝ ᱦᱩᱭᱩᱜᱼᱟ᱾ ᱱᱤᱛᱚᱜ ᱱᱚᱣᱟ ᱞᱮᱝᱜᱩᱭᱮᱡᱽ ᱵᱷᱟᱨᱚᱛᱤᱭᱚ ᱥᱚᱝᱵᱤᱫᱷᱟᱱ ᱨᱮ ᱥᱤᱠᱨᱤᱛᱤ ᱠᱟᱫᱟᱭ, ᱟᱨ ᱱᱚᱰᱮ ᱟᱢ ᱱᱚᱣᱟ ᱞᱮᱝᱜᱩᱭᱮᱡᱽ ᱛᱮ ᱵᱤᱨᱳᱫ ᱫᱟᱲᱮᱭᱟᱜᱼᱟᱢ? ᱛᱤᱥ ᱦᱚᱸ ᱵᱟᱝ ᱫᱟᱲᱮᱭᱟᱜᱼᱟᱢ᱾ ᱛᱚ ᱵᱤᱨᱳᱫ, ᱟᱨ ᱡᱟᱦᱟᱸᱭ ᱵᱤᱨᱳᱫᱷᱤᱭᱟ ᱠᱚ, ᱱᱩᱠᱩ ᱛᱤᱱᱟᱹᱜ ᱦᱚᱲ ᱡᱟᱦᱟᱸ ᱯᱟᱨᱜᱟᱱᱟ ᱠᱷᱚᱱᱟᱜ ᱡᱟᱦᱟᱸ ᱛᱤᱱᱟᱹᱜ ᱦᱚᱲ ᱩᱰᱩᱠᱚᱜ ᱠᱟᱱᱟ ᱠᱚ, ᱟᱨ ᱡᱟᱦᱟᱸᱭ ᱱᱚᱣᱟ ᱰᱮᱵᱷᱞᱚᱯ ᱞᱟᱹᱜᱤᱫ ᱠᱩᱨᱩᱢᱩᱴᱩ ᱪᱷᱩᱴᱟᱹᱣ ᱠᱟᱱᱟ ᱠᱚ, ᱚᱱᱟ ᱨᱮᱱᱟᱜ ᱥᱚᱞᱤᱭᱩᱥᱚᱱ ᱦᱚᱸ ᱢᱤᱫᱴᱤᱝ ᱟᱵᱚ ᱴᱷᱮᱱ ᱩᱰᱩᱠᱚᱜ ᱜᱮᱭᱟ ᱱᱟᱜ᱾ ᱛᱚ ᱟᱯᱮ ᱡᱷᱚᱛᱚ ᱜᱮ ᱛᱟᱺᱜᱤ ᱛᱟᱲᱟᱜ ᱨᱮ ᱛᱟᱦᱮᱱ ᱯᱮ᱾ ᱤᱧᱟᱹᱜ ᱡᱚᱛᱚ ᱫᱩᱨ ᱡᱟᱦᱟᱸ ᱛᱮ ᱢᱮᱱᱛᱮ ᱤᱧ ᱩᱱᱟᱹᱜ ᱱᱚᱝᱠᱟᱱᱟᱜ ᱞᱮᱝᱜᱩᱭᱮᱡᱽ ᱨᱮᱱᱟᱜ ᱵᱷᱤᱰᱤᱭᱳ ᱟᱹᱣᱨᱤᱧ ᱧᱮᱞᱟ, ᱛᱚᱵᱮ ᱡᱟᱦᱟᱸ ᱛᱮ ᱤᱧᱟᱹᱜ ᱵᱟᱰᱟᱭ ᱥᱮ ᱡᱟᱦᱟᱸ ᱜᱮ ᱤᱧᱤᱧ ᱵᱟᱰᱟᱭᱟ, ᱱᱚᱣᱟ ᱜᱮ ᱟᱯᱮ ᱴᱷᱮᱱ ᱥᱮᱭᱟᱨ ᱠᱟᱫᱟ᱾ ᱵᱟᱰᱟᱭ ᱱᱚᱣᱟ ᱵᱟᱨᱮᱛᱮ ᱤᱧᱟᱹᱜ ᱞᱟᱹᱭ ᱨᱮᱱᱟᱜ ᱵᱟᱝ ᱛᱟᱦᱮᱸ ᱠᱟᱱ ᱛᱤᱧᱟᱹ, ᱛᱚᱵᱩᱧ ᱞᱟᱹᱭ ᱠᱮᱫᱟ, ᱚᱱᱟ ᱫᱚ ᱢᱟᱨᱮ ᱠᱟᱱᱟ᱾ ᱛᱚ ᱚᱱᱟ ᱵᱟᱨᱮᱛᱮ ᱱᱤᱛᱚᱜ ᱫᱷᱟᱹᱵᱤᱡ ᱦᱚᱸ ᱠᱚᱱᱴᱨᱳᱵᱷᱟᱨᱥᱤ ᱪᱟᱞᱟᱜ ᱠᱟᱱ ᱜᱮᱭᱟ᱾ ᱛᱚ ᱱᱚᱝᱠᱟᱱ ᱯᱚᱡᱤᱥᱚᱱ ᱨᱮ ᱚᱠᱚᱭ ᱚᱠᱟᱴᱟᱜ ᱵᱮᱥᱴ ᱮ ᱵᱩᱡᱷᱟᱹᱣᱟᱭ, ᱟᱵᱚᱣᱟᱜ ᱞᱮᱝᱜᱩᱭᱮᱡᱽ ᱛᱮ ᱡᱩᱫᱤ ᱟᱡ ᱵᱷᱤᱰᱤᱭᱳ ᱵᱮᱱᱟᱭᱟᱭ ᱥᱮ ᱮᱴᱟᱜ ᱞᱮᱝᱜᱩᱭᱮᱡᱽ ᱛᱮ ᱵᱷᱤᱰᱤᱭᱳ ᱵᱮᱱᱟᱣ, ᱚᱱᱟ ᱫᱚ ᱟᱡ ᱪᱮᱛᱟᱱ ᱨᱮᱜᱮ ᱰᱤᱯᱮᱱᱰᱚᱜ ᱠᱟᱱᱟ᱾ ᱧᱮᱞ ᱢᱮ, ᱵᱷᱤᱰᱤᱭᱳ ᱞᱮᱝᱜᱩᱭᱮᱡᱽ ᱫᱚ ᱟᱢ ᱡᱟᱦᱟᱸᱴᱟᱜ ᱛᱮᱜᱮᱢ ᱛᱮᱭᱟᱨ ᱠᱮᱫ, ᱟᱢᱟᱜ ᱵᱷᱤᱰᱤᱭᱳ ᱨᱮᱱᱟᱜ ᱡᱩᱫᱤ ᱠᱚᱱᱴᱮᱱᱴ ᱵᱷᱟᱜᱮ ᱛᱟᱦᱮᱱ ᱛᱟᱢᱟ ᱥᱮ ᱟᱢᱟᱜ ᱵᱷᱤᱰᱤᱭᱳ ᱨᱮ ᱡᱩᱫᱤ ᱫᱚᱢ ᱛᱟᱦᱮᱱ ᱛᱟᱢᱟ ᱥᱮ ᱟᱢᱟᱜ ᱵᱷᱤᱰᱤᱭᱳ ᱫᱚ ᱢᱤᱫ ᱫᱤᱱ ᱵᱟᱝ ᱢᱤᱫ ᱫᱤᱱ ᱵᱷᱟᱭᱨᱟᱞᱚᱜ ᱛᱟᱢᱟ᱾ ᱛᱚᱵᱮ ᱟᱢ ᱣᱮᱴ ᱠᱟᱛᱮ, ᱥᱚᱵᱩᱨ ᱠᱟᱛᱮ ᱛᱟᱦᱮᱸ ᱦᱩᱭᱩᱜ ᱛᱟᱢᱟ᱾ ᱚᱱᱠᱟ ᱜᱮ ᱱᱤᱛᱚᱜ ᱡᱟᱦᱟᱸ ᱠᱚᱱᱴᱨᱳᱵᱷᱟᱨᱥᱤ ᱪᱟᱞᱟᱜ ᱠᱟᱱᱟ, ᱣᱮᱴ ᱟᱨ ᱥᱚᱵᱩᱨ ᱠᱟᱛᱮ ᱛᱟᱦᱮᱱ ᱢᱮ᱾ ᱟᱨ ᱡᱟᱦᱟᱸᱭ ᱵᱤᱨᱳᱫ ᱠᱟᱫᱟ ᱠᱚ, ᱱᱩᱠᱩᱣᱟᱜ ᱵᱤᱨᱩᱫᱽ ᱛᱮ ᱥᱮ ᱱᱩᱠᱩᱭᱟᱜ ᱮᱜᱮᱱᱥᱴ ᱨᱮ ᱟᱢ ᱡᱟᱦᱟᱸ ᱜᱮᱢ ᱠᱚᱨᱟᱣ ᱫᱟᱲᱮᱭᱟᱜᱼᱟ, ᱥᱮ ᱱᱩᱠᱩᱣᱟᱜ ᱵᱤᱨᱩᱫᱽ ᱨᱮ ᱟᱢᱟᱜ ᱚᱯᱤᱱᱤᱭᱚᱱ ᱥᱮ ᱟᱢᱟᱜ ᱡᱟᱦᱟᱸ ᱵᱤᱪᱟᱨ ᱥᱚᱠᱛᱤ ᱥᱮ ᱵᱤᱪᱟᱨ ᱟᱢᱟᱜ ᱮᱢ ᱫᱟᱲᱮᱭᱟᱜᱼᱟᱢ, ᱱᱚᱣᱟ ᱮᱢᱟᱢ᱾ ᱛᱚ ᱟᱹᱰᱤ ᱱᱟᱯᱟᱭ ᱟᱨ ᱟᱹᱰᱤ ᱵᱮᱥ᱾ ᱛᱚ ᱟᱥᱟᱭ ᱫᱟᱹᱧ ᱟᱯᱮ ᱱᱤᱭᱟᱹ ᱵᱷᱤᱰᱤᱭᱳ ᱵᱩᱡᱽ ᱫᱟᱲᱮ ᱠᱟᱫᱟ ᱯᱮ᱾ ᱱᱤᱛᱚᱜ ᱫᱷᱟᱹᱵᱤᱡ ᱡᱩᱫᱤ ᱱᱚᱣᱟ ᱵᱷᱤᱰᱤᱭᱳ ᱴᱟ ᱧᱮᱞ ᱠᱟᱫᱟ ᱯᱮ, ᱟᱥᱟᱭ ᱫᱟᱹᱧ ᱟᱯᱮ ᱵᱩᱡᱽ ᱫᱟᱲᱮ ᱠᱟᱫᱟ ᱯᱮ᱾ ᱡᱟᱦᱟᱱᱟᱜ ᱜᱮ ᱡᱩᱫᱤ ᱥᱴᱮᱯ ᱠᱚ ᱢᱤᱥᱚᱜ ᱠᱷᱟᱱᱮ, ᱟᱯᱮᱭᱤᱡ ᱯᱷᱨᱮᱱᱰ, ᱟᱯᱮᱭᱤᱡ ᱵᱚᱭᱦᱟ, ᱟᱯᱮᱭᱤᱡ ᱜᱟᱛᱮ ᱢᱮᱫ ᱛᱮ ᱤᱠᱳ ᱠᱟᱱᱟ ᱯᱮ᱾ ᱛᱚ ᱧᱟᱯᱟᱢ ᱟᱵᱚ ᱟᱨᱚ ᱱᱮᱠᱥᱴ ᱵᱷᱤᱰᱤᱭᱳ ᱨᱮ᱾ ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾